ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱧᱮᱞ ᱫᱟᱲᱮᱭᱟᱜᱼᱟ ᱥᱮᱧ ᱯᱟᱲᱦᱟᱣ ᱟᱸᱡᱚᱢ ᱟᱵᱚᱱᱟ ᱦᱤᱛᱟᱹᱞ, ᱡᱟᱦᱟᱸ ᱫᱚᱠᱚ ᱢᱮᱛᱟᱜ ᱠᱟᱱᱟ ᱥᱟᱨᱱᱟ ᱫᱷᱚᱨᱚᱢ ᱯᱩᱛᱷᱤ᱾ ᱟᱨ ᱱᱚᱣᱟ ᱫᱚᱠᱤᱱ ᱚᱞ ᱟᱠᱟᱫᱟ ᱯᱚᱱᱰᱤᱛ ᱨᱚᱜᱷᱩᱱᱟᱛᱷ ᱢᱩᱨᱢᱩ, ᱚᱞ ᱜᱩᱨᱩ, ᱜᱩᱨᱩ ᱜᱚᱢᱠᱮ ᱯᱟᱹᱨᱥᱤ ᱥᱤᱧ ᱪᱟᱸᱫᱚ᱾ ᱟᱨ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ 8 ᱟᱱᱟᱜ ᱦᱤᱛᱟᱹᱞ ᱨᱮᱱᱟᱜ ᱵᱷᱤᱰᱤᱭᱳ ᱠᱟᱱᱟ᱾ ᱟᱨ ᱡᱟᱦᱟᱸᱭ ᱠᱚ ᱡᱩᱫᱤ ᱯᱩᱭᱞᱩ ᱠᱷᱚᱱ 7 ᱟᱱᱟᱜ ᱵᱷᱤᱰᱤᱭᱳ ᱵᱟᱵᱚᱱ ᱧᱮᱞ ᱠᱟᱜᱼᱟ, ᱥᱟᱱᱟᱢ ᱠᱚ ᱟᱨᱫᱟᱥ ᱚᱱᱟ ᱦᱚᱸᱵᱚᱱ ᱧᱮᱞ ᱢᱟ᱾ ᱟᱨ ᱛᱮᱦᱮᱧ ᱫᱚ ᱵᱟᱨᱭᱟ ᱡᱚᱠᱷᱮᱡ ᱵᱚᱱ ᱯᱟᱲᱦᱟᱣ ᱟᱸᱡᱚᱢ ᱟᱵᱚᱱᱟᱹᱧ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱛᱟᱦᱚᱞᱮ ᱦᱤᱛᱟᱹᱞ ᱨᱮᱭᱟᱜ ᱛᱮᱦᱮᱧ ᱫᱚ ᱵᱟᱨᱭᱟ ᱡᱚᱠᱷᱮᱡ ᱵᱚᱱ ᱯᱟᱲᱦᱟᱣᱟ᱾ ᱢᱤᱫ ᱫᱚ ᱦᱩᱭᱩᱜ ᱠᱟᱱᱟ ᱦᱚᱯᱚᱱ ᱠᱚ ᱛᱟᱹᱨᱩᱵ ᱮ ᱛᱟᱬᱟ ᱟᱫ ᱠᱚ ᱡᱚᱠᱷᱮᱡ, ᱟᱨ ᱫᱚᱥᱟᱨ ᱡᱚᱠᱷᱮᱡ ᱫᱚ ᱦᱩᱭᱩᱜ ᱠᱟᱱᱟ ᱯᱤᱞᱪᱩ ᱛᱤᱠᱤᱱ ᱦᱚᱯᱚᱱ ᱦᱟᱨᱟ ᱫᱤᱥᱟᱹ ᱠᱤᱱ ᱟᱫ ᱮᱱ ᱡᱚᱠᱷᱮᱡ᱾ ᱫᱮᱞᱟ ᱛᱟᱦᱚᱞᱮ ᱛᱮᱦᱮᱧ ᱫᱚ ᱱᱚᱣᱟ ᱵᱟᱨᱭᱟ ᱡᱚᱠᱷᱮᱡ ᱜᱮᱵᱚᱱ ᱯᱟᱲᱦᱟᱣᱟ᱾ ᱥᱟᱱᱟᱢ ᱠᱚ ᱟᱨᱫᱟᱥ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱱᱚᱣᱟ ᱵᱟᱨᱭᱟ ᱡᱚᱠᱷᱮᱡ ᱨᱮ ᱪᱮᱫ ᱠᱟᱛᱷᱟ ᱞᱟᱹᱭ ᱟᱠᱟᱱᱟ ᱚᱱᱟ ᱵᱚᱱ ᱵᱟᱲᱟᱭ ᱫᱟᱲᱮᱭᱟᱜᱼᱟ᱾ ᱫᱮᱞᱟ ᱛᱟᱦᱚᱞᱮ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱯᱩᱭᱞᱩ ᱡᱚᱠᱷᱮᱡ ᱵᱚᱱ ᱧᱮᱞᱟ ᱦᱚᱯᱚᱱ ᱠᱚ ᱛᱟᱹᱨᱩᱵ ᱮ ᱛᱟᱬᱟ ᱟᱫ ᱠᱚ ᱡᱚᱠᱷᱮᱡ᱾ ᱟᱢᱟᱜ ᱢᱮᱱᱛᱮ ᱪᱚᱝ ᱵᱟᱝ ᱫᱚ ᱪᱮᱫ ᱢᱮᱱᱛᱮ ᱪᱚᱝ, ᱚᱱᱠᱟ ᱛᱟᱠ ᱨᱮ ᱟᱨᱦᱚᱸ ᱢᱤᱫᱴᱟᱹᱝ ᱜᱷᱟᱹᱨ ᱜᱮᱢ ᱦᱩᱭ ᱞᱮᱱ᱾ ᱚᱱᱠᱟ ᱛᱟᱠ ᱨᱮ ᱟᱨᱦᱚᱸ ᱢᱤᱫᱴᱟᱹᱝ ᱜᱷᱟᱹᱨ ᱜᱮ ᱦᱩᱭ ᱞᱮᱱ᱾ ᱫᱟᱬᱟ ᱫᱟᱬᱟ ᱛᱮ ᱢᱤᱫ ᱫᱤᱱ ᱯᱤᱞᱪᱩ ᱦᱚᱯᱚᱱ ᱠᱚ ᱡᱚᱢᱟᱜ ᱞᱟᱹᱜᱤᱫ ᱡᱟᱦᱮᱨ ᱠᱷᱚᱱ ᱠᱚ ᱚᱰᱚᱠ ᱵᱟᱦᱨᱮ ᱮᱱ᱾ ᱡᱚᱢᱟᱜ ᱞᱟᱹᱜᱤᱫ ᱡᱟᱦᱮᱨ ᱠᱷᱚᱱ ᱠᱚ ᱚᱰᱚᱠ ᱵᱟᱦᱨᱮ ᱮᱱ᱾ ᱚᱱᱛᱮ ᱨᱮ ᱩᱱᱠᱩ ᱠᱚ ᱧᱮᱞ ᱠᱮᱫ ᱯᱟᱠᱟᱲ ᱡᱚ ᱟᱠᱟᱱ ᱫᱟᱨᱮ ᱠᱚ ᱫᱮᱡ ᱮᱱ ᱟᱫᱚ ᱡᱚ ᱠᱚ ᱡᱚᱡᱚᱢ ᱠᱟᱱ᱾ ᱫᱟᱨᱮ ᱠᱚ ᱫᱮᱡ ᱮᱱ ᱟᱫᱚ ᱡᱚ ᱠᱚ ᱡᱚᱡᱚᱢ ᱠᱟᱱ᱾ ᱩᱱᱠᱩ ᱧᱮᱞᱛᱮ ᱛᱟᱹᱨᱩᱵ ᱫᱚᱭ ᱪᱷᱟᱯᱠᱟᱣ ᱦᱮᱡ ᱮᱱ, ᱥᱟᱵ ᱠᱚ ᱞᱟᱹᱜᱤᱫ ᱛᱮ ᱟᱫᱚᱭ ᱵᱮᱠ ᱵᱟᱲᱟᱭ ᱠᱟᱱ᱾ ᱥᱟᱵ ᱠᱚ ᱞᱟᱹᱜᱤᱫ ᱛᱮ ᱟᱫᱚᱭ ᱵᱮᱠ ᱵᱟᱲᱟᱭ ᱠᱟᱱ᱾ ᱯᱤᱞᱪᱩ ᱛᱤᱠᱤᱱ ᱦᱚᱯᱚᱱ ᱠᱚᱠᱤᱱ ᱯᱟᱸᱡᱟ ᱞᱮᱫ ᱠᱚᱜᱮ ᱯᱷᱟᱨᱟᱠ ᱧᱚᱜ ᱨᱮ ᱠᱤᱱ ᱛᱟᱦᱮᱸ ᱠᱟᱱ ᱚᱱᱟ ᱚᱠᱛᱚ ᱨᱮ᱾ ᱯᱷᱟᱨᱟᱠ ᱧᱚᱜ ᱨᱮ ᱠᱤᱱ ᱛᱟᱦᱮᱸ ᱠᱟᱱ ᱚᱱᱟ ᱚᱠᱛᱚ ᱨᱮ᱾ ᱜᱤᱫᱽᱨᱟᱹ ᱠᱚᱫᱚ ᱛᱟᱹᱨᱩᱵ ᱫᱚ ᱵᱟᱠᱚ ᱛᱷᱤᱠ ᱞᱮᱫᱮ, ᱫᱟᱨᱮ ᱨᱮ ᱡᱚ ᱡᱚᱡᱚᱢ ᱨᱮᱠᱚ ᱵᱷᱩᱞᱟᱹᱣ ᱞᱮᱱ ᱛᱟᱦᱮᱸ᱾ ᱫᱟᱨᱮ ᱨᱮ ᱡᱚ ᱡᱚᱡᱚᱢ ᱨᱮᱠᱚ ᱵᱷᱩᱞᱟᱹᱣ ᱞᱮᱱ ᱛᱟᱦᱮᱸ᱾ ᱯᱤᱞᱪᱩ ᱵᱩᱰᱷᱤ ᱫᱚ ᱩᱱᱤ ᱮ ᱧᱮᱞ ᱧᱟᱢ ᱜᱚᱫ ᱠᱮᱫᱮ᱾ ᱵᱟᱵᱟ ᱜᱚᱫ ᱠᱟᱛᱮ ᱟᱫᱚᱭ ᱠᱟᱠᱟᱞᱮ ᱜᱚᱫ ᱠᱮᱫ᱾ ᱵᱟᱵᱟ ᱜᱚᱫ ᱠᱟᱛᱮ ᱟᱫᱚᱭ ᱠᱟᱠᱟᱞᱮ ᱜᱚᱫ ᱠᱮᱫ᱾ ᱯᱤᱞᱪᱩ ᱦᱟᱲᱟᱢ ᱫᱚ ᱥᱚᱸᱜᱮ ᱥᱟᱨ ᱮ ᱦᱟᱵᱟᱜ ᱠᱮᱫ᱾ ᱟᱢ ᱧᱩᱢ ᱠᱟᱛᱮᱱ ᱛᱟᱹᱨᱩᱵ ᱮ ᱛᱩᱧ ᱜᱚᱫ ᱠᱮᱫᱮ᱾ ᱟᱢ ᱧᱩᱢ ᱠᱟᱛᱮ ᱛᱟᱹᱨᱩᱵ ᱮ ᱛᱩᱧ ᱜᱚᱫ ᱠᱮᱫᱮ᱾ ᱟᱨᱣᱟᱲ ᱠᱟᱛᱮ ᱛᱟᱹᱨᱩᱵ ᱮ ᱫᱚᱱ ᱨᱩᱣᱟᱹᱲᱮᱱ᱾ ᱦᱚᱯᱚᱱ ᱠᱚᱦᱚᱸ ᱛᱟᱹᱨᱩᱵ ᱠᱚ ᱧᱮᱞ ᱛᱤᱭᱳᱜ ᱜᱚᱫ ᱠᱮᱫᱮ᱾ ᱦᱚᱯᱚᱱ ᱠᱚᱦᱚᱸ ᱛᱟᱹᱨᱩᱵ ᱠᱚ ᱧᱮᱞ ᱛᱤᱭᱳᱜ ᱜᱚᱫ ᱠᱮᱫᱮ᱾ ᱟᱹᱰᱤ ᱛᱮᱫ ᱜᱮᱠᱚ ᱵᱚᱛᱚᱨᱮᱱ ᱩᱱᱠᱩ ᱦᱚᱯᱚᱱ ᱠᱚ᱾ ᱦᱟᱱᱟ ᱱᱟᱣᱟ ᱰᱟᱹᱨ ᱨᱮᱠᱚ ᱞᱟᱢᱵᱮᱫ ᱦᱟᱹᱯᱤᱫ ᱮᱱ᱾ ᱦᱟᱱᱟ ᱱᱟᱣᱟ ᱰᱟᱹᱨ ᱨᱮᱠᱚ ᱞᱟᱢᱵᱮᱫ ᱦᱟᱹᱯᱤᱫ ᱮᱱ᱾ ᱯᱤᱞᱪᱩ ᱛᱤᱠᱤᱱ ᱦᱚᱸ ᱚᱸᱰᱮ ᱠᱤᱱ ᱥᱮᱴᱮᱨᱮᱱ ᱟᱫᱚ ᱦᱚᱯᱚᱱ ᱠᱚ ᱡᱚᱛᱚ ᱠᱤᱱ ᱦᱚᱦᱚ ᱟᱬᱜᱚ ᱠᱮᱫ ᱠᱚ᱾ ᱦᱚᱯᱚᱱ ᱠᱚ ᱡᱚᱛᱚ ᱠᱤᱱ ᱦᱚᱦᱚ ᱟᱬᱜᱚ ᱠᱮᱫ ᱠᱚ᱾ ᱢᱮᱱᱟᱜ ᱠᱚ ᱜᱮᱭᱟ ᱵᱩᱜᱤ ᱜᱮ ᱡᱚᱛᱚ ᱦᱚᱯᱚᱱ ᱜᱮ᱾ ᱩᱱᱠᱩ ᱧᱮᱞᱛᱮ ᱯᱤᱞᱪᱩ ᱛᱤᱠᱤᱱ ᱟᱢ ᱠᱤᱱ ᱜᱚᱰ ᱟᱫ ᱢᱮ᱾ ᱩᱱᱠᱩ ᱧᱮᱞᱛᱮ ᱯᱤᱞᱪᱩ ᱛᱤᱠᱤᱱ ᱟᱢ ᱠᱤᱱ ᱜᱚᱰ ᱟᱫ ᱢᱮ᱾ ᱦᱚᱯᱚᱱ ᱠᱚᱦᱚᱸ ᱠᱚ ᱡᱷᱚᱢᱞᱮᱭᱮᱱ ᱟᱭᱳ ᱵᱟᱵᱟ ᱴᱷᱮᱫ᱾ ᱵᱚᱛᱚᱨ ᱮᱱᱟᱞᱮ ᱢᱮᱱᱛᱮᱱ ᱠᱚ ᱞᱟᱹᱭ ᱠᱮᱫ ᱟᱹᱣᱲᱤ ᱜᱮ᱾ ᱵᱚᱛᱚᱨ ᱮᱱᱟᱞᱮ ᱢᱮᱱᱛᱮᱱ ᱠᱚ ᱞᱟᱹᱭ ᱠᱮᱫ ᱟᱹᱣᱲᱤ ᱜᱮ᱾ ᱯᱤᱞᱪᱩ ᱛᱤᱠᱤᱱ ᱦᱚᱸ ᱩᱱᱠᱩ ᱠᱤᱱ ᱞᱟᱹᱭ ᱨᱩᱣᱟᱹᱲ ᱟᱫ ᱠᱚ, ᱫᱷᱚᱨᱢᱚᱭ ᱫᱩᱜ ᱟᱠᱟᱫ ᱯᱮᱭᱟ, ᱩᱱᱤ ᱜᱚᱴ ᱟᱭ ᱯᱮ᱾ ᱫᱷᱚᱨᱢᱚᱭ ᱫᱩᱜ ᱟᱠᱟᱫ ᱯᱮᱭᱟ, ᱩᱱᱤ ᱜᱚᱴ ᱟᱭ ᱯᱮ᱾ ᱯᱤᱞᱪᱩ ᱦᱚᱯᱚᱱ ᱠᱚᱦᱚᱸ ᱟᱫᱚ ᱟᱢ ᱠᱚ ᱜᱚᱰᱟᱫ ᱢᱮ ᱛᱷᱩᱢᱟᱱ ᱯᱮ ᱢᱮᱱᱛᱮ ᱟᱢ ᱦᱚᱸ ᱟᱲᱟᱝ ᱮᱢ ᱮᱢ ᱠᱮᱫ᱾ ᱛᱷᱩᱢᱟᱱ ᱯᱮ ᱢᱮᱱᱛᱮ ᱟᱢ ᱦᱚᱸ ᱟᱲᱟᱝ ᱮᱢ ᱮᱢ ᱠᱮᱫ᱾ ᱤᱱᱟᱹ ᱦᱤᱞᱳᱜ ᱠᱷᱚᱱ ᱫᱚ ᱟᱫᱚ ᱯᱤᱞᱪᱩ ᱦᱚᱯᱚᱱ ᱠᱚ ᱡᱟᱦᱮᱨ ᱠᱷᱚᱱ ᱵᱟᱦᱨᱮ ᱥᱮᱫ ᱫᱚ ᱵᱟᱠᱚ ᱚᱰᱚᱠ ᱞᱮᱱ᱾ ᱡᱟᱦᱮᱨ ᱠᱷᱚᱱ ᱵᱟᱦᱨᱮ ᱥᱮᱫ ᱫᱚ ᱵᱟᱠᱚ ᱚᱰᱚᱠ ᱞᱮᱱ᱾ ᱤᱱᱟᱹ ᱛᱟᱭᱚᱢ ᱡᱚᱠᱷᱮᱡ ᱵᱚᱱ ᱯᱟᱲᱦᱟᱣᱟ, ᱯᱤᱞᱪᱩ ᱛᱤᱠᱤᱱ ᱦᱚᱯᱚᱱ ᱦᱟᱨᱟ ᱫᱤᱥᱟᱹ ᱠᱤᱱ ᱟᱫ ᱮᱱ ᱡᱚᱠᱷᱮᱡ᱾ ᱯᱤᱞᱪᱩ ᱛᱤᱠᱤᱱ ᱦᱚᱯᱚᱱ ᱫᱚᱠᱤᱱ ᱫᱩᱜ ᱠᱮᱫ ᱠᱚ ᱜᱮ ᱡᱤᱣᱤ ᱨᱮ ᱱᱤᱨᱟᱹᱭ ᱫᱚ, ᱢᱮᱱᱮᱠ ᱵᱟᱹᱠᱤᱱ ᱟᱴᱠᱟᱨ ᱞᱮᱫ᱾ ᱡᱤᱣᱤ ᱨᱮ ᱱᱤᱨᱟᱹᱭ ᱫᱚ ᱢᱮᱱᱮᱠ ᱵᱟᱹᱠᱤᱱ ᱟᱴᱠᱟᱨ ᱞᱮᱫ᱾ ᱪᱮᱛᱮ ᱛᱮᱫᱚ ᱥᱩᱠᱩᱛ ᱥᱚᱛᱞᱟᱜ ᱦᱚᱯᱚᱱ ᱠᱚ ᱦᱟᱨᱟᱜ, ᱚᱱᱟ ᱠᱷᱟᱹᱛᱤᱨ ᱩᱱᱠᱤᱱ ᱟᱨᱛᱮᱫ ᱦᱟᱣᱱᱟ ᱦᱮᱡ ᱟᱫ ᱠᱤᱱ᱾ ᱚᱱᱟ ᱠᱷᱟᱹᱛᱤᱨ ᱩᱱᱠᱤᱱ ᱟᱨᱛᱮᱫ ᱦᱟᱣᱱᱟ ᱦᱮᱡ ᱟᱫ ᱠᱤᱱ᱾ ᱡᱟᱦᱮᱨ ᱥᱩᱢᱩᱝ ᱨᱮᱢᱟ ᱱᱩᱱᱟᱹᱜ ᱡᱚ ᱢᱟ ᱵᱟᱝ ᱡᱚᱜ ᱠᱚᱜ᱾ ᱥᱩᱠᱩᱛ ᱥᱚᱛᱞᱟᱜ ᱦᱚᱯᱚᱱ ᱦᱟᱨᱟ ᱚᱸᱰᱮ ᱚᱦᱣᱟᱱ ᱜᱮ᱾ ᱥᱩᱛᱩᱜ ᱥᱚᱛᱞᱟᱜ ᱦᱚᱯᱚᱱ ᱦᱟᱨᱟ ᱚᱸᱰᱮ ᱚᱦᱣᱟᱱ ᱜᱮ᱾ ᱦᱟᱱᱛᱮ ᱨᱮᱦᱚᱸ ᱚᱱᱮ ᱚᱱᱠᱟ ᱦᱤᱥᱠᱤᱡ ᱡᱟᱱᱣᱟᱨ ᱠᱚ ᱡᱚᱢ ᱜᱚᱜᱚᱡ ᱞᱟᱹᱜᱤᱫ ᱛᱮᱫᱚ ᱛᱟᱬᱟᱜ ᱵᱟᱲᱟᱭ ᱠᱟᱱ᱾ ᱡᱚᱢ ᱜᱚᱜᱚᱡ ᱞᱟᱹᱜᱤᱫ ᱛᱮᱫᱚ ᱛᱟᱬᱟᱜ ᱵᱟᱲᱟᱭ ᱠᱟᱱ᱾ ᱡᱟᱣ ᱫᱤᱱ ᱞᱮᱠᱟᱜᱮ ᱟᱫᱚ ᱤᱱᱟᱹ ᱟᱹᱭᱩᱵ ᱦᱚᱸ ᱯᱤᱞᱪᱩ ᱛᱤᱠᱤᱱ ᱫᱩᱣᱟᱹᱨ ᱥᱩᱨ ᱨᱮ ᱥᱮᱸᱜᱮᱞ ᱠᱤᱱ ᱡᱩᱞ ᱠᱮᱫ᱾ ᱯᱤᱞᱪᱩ ᱛᱤᱠᱤᱱ ᱫᱩᱣᱟᱹᱨ ᱥᱩᱨ ᱨᱮ ᱥᱮᱸᱜᱮᱞ ᱠᱤᱱ ᱡᱩᱞ ᱠᱮᱫ᱾ ᱚᱱᱟ ᱦᱟᱣᱱᱟ ᱛᱮ ᱩᱱᱠᱤᱱ ᱫᱚ ᱟᱢ ᱱᱮᱦᱚᱨ ᱟᱛᱮ ᱚᱸᱰᱮ ᱜᱮᱠᱤᱱ ᱡᱩᱨᱩᱜ ᱟᱠᱟᱱ ᱧᱩᱛᱩᱜ ᱠᱟᱱ ᱫᱷᱟᱹᱨᱤᱡ᱾ ᱚᱸᱰᱮ ᱜᱮᱠᱤᱱ ᱡᱩᱨᱩᱜ ᱟᱠᱟᱱ ᱧᱩᱛᱩᱜ ᱠᱟᱱ ᱫᱷᱟᱹᱨᱤᱡ᱾ ᱦᱚᱯᱚᱱ ᱠᱚᱫᱚ ᱚᱲᱟᱜ ᱨᱮᱠᱚ ᱡᱟᱹᱯᱤᱫ ᱵᱟᱲᱟ ᱠᱮᱫ᱾ ᱧᱩᱛᱟᱹᱛ ᱛᱮ ᱫᱤᱥᱚᱢ ᱦᱚᱸ ᱟᱫᱚ ᱥᱟᱲᱟ ᱥᱟᱹᱛᱤᱧ ᱮᱱ᱾ ᱧᱩᱛᱟᱹᱛ ᱛᱮ ᱫᱤᱥᱚᱢ ᱦᱚᱸ ᱟᱫᱚ ᱥᱟᱲᱟ ᱥᱟᱹᱛᱤ ᱮᱱ᱾ ᱯᱤᱞᱪᱩ ᱵᱩᱰᱷᱤ ᱫᱚ ᱥᱟᱦᱟᱱ ᱮ ᱴᱷᱮᱠᱟᱣ ᱡᱩᱴᱤᱫ ᱟᱫ᱾ ᱥᱮᱸᱜᱮᱞ ᱫᱚ ᱟᱹᱰᱤ ᱛᱚᱲ ᱛᱮ ᱡᱩᱞ ᱨᱟᱠᱟᱵ ᱜᱚᱫ ᱮᱱ᱾ ᱥᱮᱸᱜᱮᱞ ᱫᱚ ᱟᱹᱰᱤ ᱛᱚᱲ ᱛᱮ ᱡᱩᱞ ᱨᱟᱠᱟᱵ ᱜᱚᱫ ᱮᱱ᱾ ᱴᱟᱴᱟᱠ ᱢᱤᱫᱴᱟᱹᱝ ᱢᱟᱨᱟᱝ ᱪᱮᱬᱮ ᱟᱹᱯᱤᱨ ᱟᱬᱜᱚᱭᱮᱱ᱾ ᱥᱮᱸᱜᱮᱞ ᱨᱮ ᱡᱷᱟᱯᱟᱴ ᱮ ᱮᱢ ᱠᱮᱫ, ᱡᱩᱞ ᱨᱟᱠᱟᱵ ᱜᱚᱫ ᱮᱱ᱾ ᱥᱮᱸᱜᱮᱞ ᱨᱮ ᱡᱷᱟᱯᱟᱴ ᱮ ᱮᱢ ᱠᱮᱫ, ᱡᱩᱞ ᱨᱟᱠᱟᱵ ᱜᱚᱫ ᱮᱱ᱾ ᱯᱤᱞᱪᱩ ᱛᱤᱠᱤᱱ ᱩᱱ ᱛᱮᱡ ᱠᱤᱱ ᱨᱚᱲ ᱨᱚᱲ ᱠᱟᱫᱮ, ᱤᱱᱟᱹᱜ ᱛᱮᱜᱮ ᱩᱱᱤ ᱫᱚᱭ ᱨᱟᱯᱟᱜ ᱤᱥᱤᱱᱮᱱ᱾ ᱤᱱᱟᱹᱜ ᱛᱮᱜᱮ ᱩᱱᱤ ᱫᱚᱭ ᱨᱟᱯᱟᱜ ᱤᱥᱤᱱᱮᱱ᱾ ᱯᱤᱞᱪᱩ ᱛᱤᱠᱤᱱ ᱟᱨᱦᱚᱸ ᱛᱟᱹᱦᱩ ᱦᱟᱣᱱᱟ ᱦᱮᱡ ᱟᱫ ᱠᱤᱱ᱾ ᱪᱮᱫᱟᱜ ᱮ ᱦᱮᱡ ᱮᱱ ᱱᱩᱭ ᱫᱚ, ᱚᱱᱠᱟ ᱠᱤᱱ ᱢᱮᱱ ᱟᱱ᱾ ᱪᱮᱫᱟᱜ ᱮ ᱦᱮᱡ ᱮᱱ ᱱᱩᱭ ᱫᱚ, ᱚᱱᱠᱟ ᱠᱤᱱ ᱢᱮᱱ ᱟᱱ᱾ ᱤᱱᱟᱹᱜ ᱠᱷᱟᱱ ᱜᱮ ᱟᱢ ᱦᱚᱸ ᱚᱸᱰᱮᱢ ᱦᱮᱡ ᱥᱮᱴᱮᱨᱮᱱ᱾ ᱦᱚᱯᱚᱱ ᱠᱚ ᱡᱚᱢᱮᱭᱟ ᱱᱩᱭ ᱫᱚ, ᱚᱱᱠᱟᱢ ᱢᱮᱱ ᱜᱚᱫ ᱠᱮᱫ᱾ ᱦᱚᱯᱚᱱ ᱠᱚ ᱡᱚᱢᱮᱭᱟ ᱱᱩᱭ ᱫᱚ, ᱚᱱᱠᱟᱢ ᱢᱮᱱ ᱜᱚᱫ ᱠᱮᱫ᱾ ᱥᱟᱦᱟᱱᱟ ᱥᱮᱞᱮᱫ ᱯᱤᱞᱪᱩ ᱛᱤᱠᱤᱱ ᱟᱢ ᱠᱤᱱ ᱜᱚᱫ ᱟᱫ ᱢᱮ᱾ ᱟᱹᱠᱤᱱᱟᱜ ᱦᱟᱣᱱᱟ ᱠᱟᱛᱷᱟ ᱟᱢ ᱠᱤᱱ ᱞᱟᱹᱭ ᱟᱫ ᱢᱮ᱾ ᱟᱹᱠᱤᱱᱟᱜ ᱦᱟᱣᱱᱟ ᱠᱟᱛᱷᱟ ᱟᱢ ᱠᱤᱱ ᱞᱟᱹᱭ ᱟᱫ ᱢᱮ᱾ ᱟᱞᱚᱵᱤᱱ ᱦᱟᱣᱱᱟᱜᱼᱟ ᱢᱮᱱᱛᱮᱱ ᱢᱮᱱ ᱮᱦᱚᱵ ᱠᱟᱛᱮᱱ ᱟᱢ ᱦᱚᱸ ᱩᱱᱠᱤᱱ ᱦᱚᱯᱚᱱ ᱦᱟᱨᱟ ᱠᱟᱛᱷᱟᱢ ᱞᱟᱹᱭ ᱟᱫ ᱠᱤᱱ᱾ ᱟᱢ ᱦᱚᱸ ᱩᱱᱠᱤᱱ ᱦᱚᱯᱚᱱ ᱦᱟᱨᱟ ᱠᱟᱛᱷᱟᱢ ᱞᱟᱹᱭ ᱟᱫ ᱠᱤᱱ᱾ ᱫᱷᱟᱹᱨᱛᱤ ᱪᱮᱛᱟᱱ ᱞᱟᱹᱠᱛᱤ ᱞᱮᱠᱟᱱ ᱡᱚᱢᱟᱜ ᱜᱮ ᱢᱮᱱᱟᱜ, ᱟᱡ ᱛᱮᱫᱚ ᱵᱟᱭ ᱦᱤᱡᱩᱜ ᱢᱮᱱᱮᱠ ᱠᱟᱹᱢᱤ ᱛᱩᱫ ᱞᱮ ᱱᱟᱝ᱾ ᱟᱡ ᱛᱮᱫᱚ ᱵᱟᱭ ᱦᱤᱡᱩᱜ ᱢᱮᱱᱮᱠ ᱠᱟᱹᱢᱤ ᱛᱩᱫ ᱞᱮ ᱱᱟᱝ᱾ ᱠᱟᱹᱢᱤ ᱡᱚᱝ ᱨᱮᱦᱚᱸ ᱢᱮᱱᱮᱠ ᱠᱷᱟᱱ ᱵᱚᱛᱚᱨ ᱢᱮᱱᱟᱜ ᱜᱮ᱾ ᱠᱩᱞ ᱵᱟᱱᱟ ᱠᱚ, ᱡᱤᱞ ᱡᱟᱱᱣᱟᱨ ᱠᱚ ᱫᱷᱟᱣᱟ ᱫᱟᱜ ᱨᱟᱢ ᱜᱮ᱾ ᱠᱩᱞ ᱵᱟᱱᱟ ᱠᱚ ᱡᱤᱞ ᱡᱟᱱᱣᱟᱨ ᱠᱚ ᱫᱷᱟᱶᱟ ᱫᱟᱜ ᱨᱟᱢ ᱜᱮ᱾ ᱫᱷᱚᱨᱚᱢ ᱧᱩᱢ ᱠᱟᱛᱮᱱ ᱱᱩᱠᱩ ᱫᱚ ᱥᱟᱨ ᱫᱟᱨᱟᱢ ᱞᱮᱠᱚ᱾ ᱞᱟᱹᱠᱛᱤ ᱡᱚᱠᱷᱟ ᱫᱚ ᱜᱚᱡ ᱠᱟᱛᱮᱱ ᱨᱟᱯᱟᱜ ᱡᱚᱢ ᱡᱩᱛᱟ᱾ ᱞᱟᱹᱠᱛᱤ ᱡᱚᱠᱷᱟ ᱫᱚ ᱜᱚᱡ ᱠᱟᱛᱮᱱ ᱨᱟᱯᱟᱜ ᱡᱚᱢ ᱡᱩᱛᱟ᱾ ᱡᱟᱨᱟ ᱡᱚᱝ ᱯᱮ, ᱨᱟᱠᱷᱟ ᱡᱚᱝ ᱯᱮ, ᱵᱟᱹᱲᱦᱤ ᱧᱮᱫ ᱠᱚᱯᱮ, ᱦᱚᱯᱚᱱ ᱠᱚ ᱦᱟᱨᱟ ᱫᱷᱚᱨᱟ ᱫᱷᱟᱹᱨᱛᱤ ᱠᱚ ᱧᱟᱢᱟ᱾ ᱦᱚᱯᱚᱱ ᱠᱚ ᱦᱟᱨᱟ ᱫᱷᱚᱨᱟ ᱫᱷᱟᱹᱨᱛᱤ ᱠᱚ ᱧᱟᱢᱟ᱾ ᱦᱚᱯᱚᱱ ᱠᱚ ᱱᱩᱭ ᱮᱢᱟ ᱠᱚᱵᱤᱱ, ᱠᱟᱹᱢᱤ ᱞᱟᱹᱭ ᱟᱠᱚ ᱵᱤᱱ, ᱚᱱᱟ ᱞᱟᱹᱜᱤᱫ ᱜᱮ ᱱᱩᱭ ᱫᱩᱧ ᱮᱢ ᱟᱠᱟᱫ ᱯᱮ᱾ ᱚᱱᱟ ᱞᱟᱹᱜᱤᱫ ᱜᱮ ᱱᱩᱭ ᱫᱩᱧ ᱮᱢ ᱟᱠᱟᱫ ᱯᱮ᱾ ᱯᱤᱞᱪᱩ ᱛᱤᱠᱤᱱ, ᱟᱢᱟᱜ ᱚᱱᱠᱟᱱ ᱠᱟᱛᱷᱟ ᱟᱸᱡᱚᱢ ᱠᱟᱛᱮᱱ ᱟᱢᱟᱜ ᱫᱟᱭᱟ ᱢᱟᱭᱟ ᱢᱟᱱᱟᱣ ᱟᱢ ᱠᱤᱱ ᱜᱚᱰᱟᱫ ᱢᱮ᱾ ᱟᱢᱟᱜ ᱫᱟᱭᱟ ᱢᱟᱭᱟ ᱢᱟᱱᱟᱣ ᱟᱢ ᱠᱤᱱ ᱜᱚᱰᱟᱫ ᱢᱮ᱾ ᱦᱟᱨᱟ ᱠᱚᱜ ᱢᱟᱠᱚ ᱦᱚᱯᱚᱱ ᱠᱚ, ᱵᱩᱨᱩ ᱠᱚᱜ ᱢᱟᱠᱚ᱾ ᱚᱱᱠᱟ ᱛᱷᱩᱢ ᱠᱟᱛᱮ ᱟᱫᱚ ᱟᱢ ᱫᱚᱢ ᱪᱷᱟᱱ ᱮᱱ᱾ ᱚᱱᱠᱟ ᱛᱷᱩᱢ ᱠᱟᱛᱮᱱ ᱟᱫᱚ ᱟᱢ ᱫᱚᱢ ᱪᱷᱟᱱ ᱮᱱ᱾ ᱯᱤᱞᱪᱩ ᱛᱤᱠᱤᱱ ᱦᱚᱸ ᱱᱤᱛ ᱫᱚ ᱨᱟᱹᱥᱠᱟᱹ ᱦᱮᱡᱟᱫ ᱠᱤᱱ ᱦᱚᱯᱚᱱ ᱠᱚ ᱞᱟᱹᱭ ᱟᱠᱚ ᱞᱟᱹᱜᱤᱫ ᱞᱚᱜᱚᱱ ᱮᱱᱟ ᱠᱤᱱ᱾ ᱦᱚᱯᱚᱱ ᱠᱚ ᱞᱟᱹᱭ ᱟᱠᱚ ᱞᱟᱹᱜᱤᱫ ᱞᱚᱜᱚᱱ ᱮᱱᱟ ᱠᱤᱱ᱾ ᱯᱤᱞᱪᱩ ᱵᱩᱰᱷᱤ ᱫᱚ ᱦᱚᱯᱚᱱ ᱠᱚᱭ ᱦᱚᱦᱚ ᱜᱚᱫᱟᱫ ᱠᱚ᱾ ᱦᱚᱯᱚᱱ ᱠᱚᱦᱚᱸ ᱡᱚᱛᱚ ᱜᱮᱠᱚ ᱵᱮᱨᱮᱫ ᱦᱮᱡ ᱜᱚᱫ ᱮᱱ᱾ ᱦᱚᱯᱚᱱ ᱠᱚᱦᱚᱸ ᱡᱚᱛᱚ ᱜᱮᱠᱚ ᱵᱮᱨᱮᱫ ᱦᱮᱡ ᱜᱚᱫ ᱮᱱ᱾ ᱯᱤᱞᱪᱩ ᱦᱟᱲᱟᱢ ᱫᱚ ᱦᱚᱯᱚᱱ ᱠᱚᱭ ᱜᱚᱰ ᱦᱚᱪᱚ ᱠᱮᱫ ᱠᱚ᱾ ᱪᱮᱬᱮ ᱨᱮᱭᱟᱜ ᱟᱢ ᱨᱮᱭᱟᱜ ᱠᱟᱛᱷᱟᱭ ᱞᱟᱹᱭ ᱟᱫ ᱠᱚ᱾ ᱪᱮᱬᱮ ᱨᱮᱭᱟᱜ ᱟᱢ ᱨᱮᱭᱟᱜ ᱠᱟᱛᱷᱟᱭ ᱞᱟᱹᱭ ᱟᱫ ᱠᱚ᱾ ᱦᱚᱯᱚᱱ ᱠᱚ ᱦᱟᱦᱟᱲᱟᱭᱮᱱ ᱟᱨ ᱠᱚ ᱨᱟᱹᱥᱠᱟᱹᱭᱮᱱ᱾ ᱡᱚᱢ ᱟᱞᱮ ᱱᱩᱭ ᱪᱮᱬᱮᱭᱟᱜ ᱡᱤᱞ ᱢᱮᱱᱛᱮ ᱠᱚ ᱢᱮᱱ ᱠᱮᱫ᱾ ᱡᱚᱢ ᱟᱞᱮ ᱱᱩᱭ ᱪᱮᱬᱮᱭᱟᱜ ᱡᱤᱞ ᱢᱮᱱᱛᱮ ᱠᱚ ᱢᱮᱱ ᱠᱮᱫ᱾ ᱟᱢ ᱜᱚᱰ ᱠᱟᱛᱮ ᱟᱫᱚ ᱯᱤᱞᱪᱩ ᱦᱟᱲᱟᱢ ᱫᱚ ᱪᱮᱬᱮ ᱜᱮᱫ ᱠᱩᱴᱤ ᱠᱟᱛᱮ ᱩᱱᱠᱩᱭ ᱮᱢᱟᱫ ᱠᱚ᱾ ᱪᱮᱬᱮ ᱜᱮᱫ ᱠᱩᱴᱤ ᱠᱟᱛᱮ ᱩᱱᱠᱩᱭ ᱮᱢᱟᱫ ᱠᱚ᱾ ᱜᱤᱫᱽᱨᱟᱹ ᱠᱚ ᱛᱮᱦᱮᱧ ᱟᱱᱮᱡ ᱡᱤᱞ ᱠᱚ ᱡᱚᱢ ᱧᱟᱢᱮᱫ, ᱟᱹᱰᱤ ᱥᱤᱵᱤᱞᱟ ᱢᱮᱱ ᱛᱮᱠᱚ ᱞᱟᱹᱯᱟᱹᱭ ᱵᱟᱲᱟᱭᱮᱱ᱾ ᱟᱹᱰᱤ ᱥᱤᱵᱤᱞᱟ ᱢᱮᱱ ᱛᱮᱠᱚ ᱞᱟᱹᱯᱟᱹᱭ ᱵᱟᱲᱟᱭᱮᱱ᱾ ᱤᱱᱟᱹ ᱠᱟᱛᱮᱱ ᱯᱤᱞᱪᱩ ᱛᱤᱠᱤᱱ ᱦᱚᱯᱚᱱ ᱠᱚ ᱛᱟᱹᱠᱤᱱ ᱟᱢ ᱞᱟᱹᱭᱟᱜ ᱠᱟᱛᱷᱟ ᱠᱚᱠᱤᱱ ᱞᱟᱹᱭ ᱛᱚᱸᱜᱮ ᱟᱫ ᱠᱚ᱾ ᱟᱢ ᱞᱟᱹᱭᱟᱜ ᱠᱟᱛᱷᱟ ᱠᱚᱠᱤᱱ ᱞᱟᱹᱭ ᱛᱚᱸᱜᱮ ᱟᱫ ᱠᱚ᱾ ᱡᱟ ᱨᱮᱦᱚᱸ ᱜᱤᱫᱽᱨᱟᱹ ᱢᱟᱠᱚ ᱚᱱᱮ ᱚᱱᱠᱟᱱ ᱜᱮ᱾ ᱡᱟᱨᱟ ᱡᱚᱝ ᱟᱨ ᱠᱟᱨᱠᱟ ᱡᱚᱝ ᱟᱹᱰᱤ ᱠᱚ ᱨᱟᱹᱥᱠᱟᱹᱜ᱾ ᱡᱟᱨᱟ ᱡᱚᱝ ᱟᱨ ᱠᱟᱨᱠᱟ ᱡᱚᱝ ᱟᱹᱰᱤ ᱠᱚ ᱨᱟᱹᱥᱠᱟᱹᱜ᱾ ᱠᱟᱛᱷᱟ ᱠᱚ ᱧᱟᱢ ᱠᱮᱫ ᱩᱱᱠᱩ, ᱡᱤᱞ ᱦᱚᱸᱠᱚ ᱡᱚᱢ ᱠᱮᱫ, ᱛᱟᱹᱦᱩ ᱛᱮᱫ ᱠᱚ ᱨᱟᱹᱥᱠᱟᱹᱭᱮᱱ᱾ ᱟᱫᱚ ᱠᱚ ᱢᱮᱱ ᱠᱮᱫ, ᱛᱟᱹᱦᱩ ᱛᱮᱠᱚ ᱨᱟᱹᱥᱠᱟᱹᱭᱮᱱ᱾ ᱟᱫᱚ ᱠᱚ ᱢᱮᱱ ᱠᱮᱫ, ᱟᱯᱟᱱ ᱫᱟᱲᱮ ᱛᱮ ᱟᱱᱮᱡ ᱜᱮ ᱡᱚᱢᱟᱜ ᱫᱚ ᱧᱟᱢᱚᱜ, ᱮᱱ ᱟᱱᱮᱡ ᱜᱮ ᱫᱷᱟᱹᱨᱛᱤ ᱨᱮᱦᱚᱸ ᱡᱤᱣᱤ ᱫᱚ ᱫᱚᱦᱚᱜ, ᱮᱱ ᱟᱱᱮᱡ ᱜᱮ ᱫᱷᱟᱹᱨᱛᱤ ᱨᱮᱦᱚᱸ ᱡᱤᱣᱤ ᱫᱚ ᱫᱚᱦᱚᱜ᱾ ᱠᱟᱹᱢᱤᱭᱟᱵᱚ, ᱡᱟᱨᱟᱭᱟᱵᱚ, ᱜᱮᱞᱮ ᱵᱚ ᱦᱚᱫᱟ, ᱫᱟᱬᱟᱱᱟᱜ ᱵᱚ ᱠᱟᱨᱠᱟᱭᱟᱵᱚ, ᱡᱤᱞ ᱵᱚ ᱜᱚᱡ ᱠᱚᱣᱟ᱾ ᱫᱟᱬᱟᱭᱟᱵᱚ, ᱠᱟᱨᱠᱟᱭᱟᱵᱚ, ᱡᱤᱞ ᱵᱚ ᱜᱚᱡ ᱠᱚᱣᱟ᱾ ᱛᱮᱦᱮᱧᱟᱜ ᱵᱟᱨᱭᱟ ᱡᱚᱠᱷᱮᱡ ᱢᱮᱱᱫᱚ ᱦᱚᱯᱚᱱ ᱠᱚ ᱛᱟᱹᱨᱩᱵ ᱮ ᱛᱟᱬᱟ ᱟᱫ ᱠᱚ ᱡᱚᱠᱷᱮᱡ ᱟᱨ ᱯᱤᱞᱪᱩ ᱛᱤᱠᱤᱱ ᱦᱚᱯᱚᱱ ᱦᱟᱨᱟ ᱫᱤᱥᱟᱹ ᱠᱤᱱ ᱟᱫ ᱮᱫ ᱡᱚᱠᱷᱮᱡ ᱨᱮᱭᱟᱜ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱞᱟᱭᱤᱠ ᱢᱟ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF note ᱠᱚᱵᱚᱱ ᱧᱟᱢ ᱢᱟ᱾ ᱢᱟ ᱛᱟᱦᱚᱞᱮ ᱟᱨ ᱫᱩᱲᱦᱟᱹ ᱛᱮ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ ᱟᱨ ᱱᱚᱣᱟ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱫᱚᱦᱲᱟ ᱛᱮ ᱤᱧ ᱯᱟᱦᱴᱟ ᱥᱮᱫ ᱠᱷᱚᱱ ᱜᱚᱰ ᱟᱨ ᱡᱚᱦᱟᱨ᱾